ᱢᱤᱫᱴᱮᱡ ᱜᱤᱫᱽᱨᱟᱹ ᱰᱟᱦᱟᱨ ᱰᱟᱦᱟᱨ ᱛᱮ ᱪᱟᱞᱟᱜ ᱠᱟᱱᱟᱭ᱾ ᱚᱱᱟ ᱛᱟᱭᱚᱢ ᱛᱟᱭᱚᱢ ᱛᱮ ᱢᱟᱨᱚᱛᱤ ᱠᱟᱨ ᱦᱚᱸ ᱪᱟᱞᱟᱜ ᱠᱟᱱᱟ᱾ ᱰᱟᱦᱟᱨ ᱰᱟᱦᱟᱨ ᱨᱮ ᱛᱟᱞᱟ ᱯᱳᱞ ᱨᱮ ᱪᱟᱞᱟᱣ ᱠᱟᱛᱮ ᱜᱤᱫᱟᱹᱨ ᱛᱤᱸᱜᱩ ᱠᱟᱛᱮ ᱛᱟᱭᱚᱢ ᱥᱮᱫ ᱠᱚᱭᱚᱜ ᱨᱩᱣᱟᱹᱲ ᱠᱮᱫᱟᱭ᱾ ᱤᱱᱟᱹᱜ ᱛᱮᱜᱮ ᱛᱟᱭᱚᱢ ᱨᱮᱱ ᱜᱟᱹᱰᱤ ᱰᱨᱟᱭᱵᱷᱟᱨ ᱚᱰᱚᱠ ᱠᱟᱛᱮ ᱜᱤᱫᱽᱨᱟᱹᱭ ᱛᱷᱟᱯᱟ ᱠᱮᱫᱮᱭᱟ ᱟᱨ ᱥᱟᱭᱠᱮᱞ ᱛᱮ ᱟᱫᱚ ᱠᱩᱴᱩᱢ ᱠᱟᱛᱮ ᱚᱱᱟ ᱜᱟᱰᱟ ᱨᱮ ᱜᱤᱰᱤ ᱠᱟᱜ ᱛᱟᱭᱟ᱾ ᱜᱤᱰᱤ ᱛᱟᱭᱚᱢ ᱜᱤᱫᱟᱹᱨ ᱫᱚ ᱟᱹᱰᱤ ᱡᱳᱨ ᱡᱳᱨ ᱛᱮ ᱨᱟᱜ ᱫᱷᱩᱨᱟᱹᱣ ᱮᱱᱟ ᱟᱨ ᱛᱷᱟᱯᱟ ᱛᱷᱩᱯᱩ ᱠᱟᱛᱮ ᱜᱟᱹᱰᱤ ᱨᱮᱱ ᱰᱨᱟᱭᱵᱷᱟᱨ ᱫᱚᱭ ᱯᱷᱤᱨ ᱜᱟᱹᱰᱤᱭᱮ ᱫᱮᱡ ᱮᱱᱟ ᱟᱨ ᱜᱟᱹᱰᱤ ᱪᱟᱞᱟᱣ ᱠᱟᱛᱮ ᱚᱸᱰᱮ ᱠᱷᱚᱡ ᱮ ᱥᱟᱦᱟᱭᱮᱱᱟ᱾ ᱞᱮᱠᱤᱱ ᱜᱤᱫᱽᱨᱟᱹ ᱫᱚ ᱚᱸᱰᱮ ᱜᱮ ᱟᱭᱟᱜ ᱥᱟᱭᱠᱮᱞᱮ ᱧᱮᱞᱮᱫ ᱛᱟᱭᱟ ᱟᱨ ᱦᱟᱱᱛᱮ ᱱᱟᱛᱮ ᱠᱚᱭᱚᱜ ᱵᱟᱲᱟᱭᱮᱫᱟᱭ, ᱧᱤᱨ ᱵᱟᱲᱟᱭᱮᱫᱟᱭ᱾ ᱟᱨ ᱱᱚᱣᱟ ᱜᱟᱰᱟ ᱨᱮᱭᱟᱜ ᱫᱟᱜ ᱟᱹᱰᱤ ᱡᱳᱨ ᱛᱮ ᱥᱟᱭᱠᱮᱞ ᱫᱚ ᱞᱟᱦᱟ ᱥᱮᱫ ᱟᱹᱛᱩ ᱠᱟᱛᱮ ᱪᱟᱞᱟᱜ ᱠᱟᱱ ᱛᱟᱭᱟ᱾ ᱞᱮᱠᱤᱱ ᱜᱤᱫᱟᱹᱨ ᱪᱤᱠᱟᱹᱭᱟᱭ? ᱩᱱᱤ ᱫᱚ ᱨᱟᱜ ᱜᱮ ᱵᱟᱲᱟᱭᱟᱭ᱾ ᱩᱱᱤ ᱫᱚ ᱨᱟᱜ ᱛᱮᱜᱮ ᱢᱮᱱᱟᱭᱟ ᱟᱨ ᱥᱟᱭᱠᱮᱞᱮ ᱵᱮᱸᱜᱮᱫ ᱟᱛᱟᱭ ᱠᱟᱱᱟ᱾ ᱤᱱᱟᱹᱜ ᱛᱮᱜᱮ ᱚᱱᱛᱮ ᱠᱷᱚᱱ ᱢᱤᱫᱴᱮᱡ ᱟᱭᱳ ᱦᱚᱲᱮ ᱦᱤᱡᱩᱜ ᱠᱟᱱᱟ ᱟᱨ ᱜᱤᱫᱟᱹᱨ ᱫᱚ ᱟᱹᱰᱤ ᱪᱩᱢᱩᱞ ᱪᱩᱢᱩᱞ ᱟᱛᱮ ᱩᱱᱤ ᱢᱮᱛᱟᱭ ᱠᱟᱱᱟᱭ, "ᱤᱧᱟᱹᱜ ᱥᱟᱭᱠᱮᱞ ᱧᱩᱨ ᱟᱠᱟᱱᱟ", ᱵᱟᱭ ᱟᱸᱡᱚᱢ ᱞᱮᱫ ᱛᱟᱭᱟ᱾ ᱟᱨ ᱢᱤᱫᱴᱮᱡ ᱟᱭᱳ ᱦᱚᱲ ᱦᱤᱡᱩᱜ ᱠᱟᱱᱟᱭ, ᱩᱱᱤᱭᱟᱜ ᱠᱟᱛᱷᱟ ᱟᱸᱡᱚᱢ ᱠᱟᱛᱮ ᱜᱟᱰᱟ ᱧᱮᱞ ᱠᱟᱛᱮ ᱚᱸᱰᱮ ᱠᱷᱚᱡ ᱥᱟᱦᱟ ᱡᱚᱝ ᱮᱱᱟᱭ᱾ ᱜᱤᱫᱟᱹᱨ ᱱᱮᱦᱚᱨ ᱡᱚᱦᱟᱨ ᱦᱚᱸ ᱵᱟᱭ ᱵᱟᱛᱟᱣ ᱞᱮᱫ ᱛᱟᱭᱟ᱾ ᱜᱤᱫᱟᱹᱨ ᱫᱚ ᱟᱹᱰᱤ ᱡᱳᱨ ᱛᱮ ᱨᱟᱨᱟᱜ ᱫᱷᱩᱨᱟᱹᱣ ᱞᱮᱱᱟᱭ᱾ ᱢᱚᱴᱚᱨ ᱥᱟᱭᱠᱮᱞ ᱵᱟᱞᱟ ᱦᱚᱸ ᱛᱟᱵ ᱮᱱᱟᱭ, ᱩᱱᱤ ᱦᱚᱸ ᱵᱟᱭ ᱟᱸᱡᱚᱢ ᱞᱮᱫ ᱛᱟᱭᱟ᱾ ᱞᱮᱠᱤᱱ ᱚᱱᱠᱟ ᱜᱮ ᱢᱤᱫᱴᱮᱡ ᱥᱚᱠᱥ ᱛᱟᱲᱟᱢ ᱛᱟᱲᱟᱢ ᱛᱮ ᱦᱤᱡᱩᱜ ᱠᱟᱱ ᱛᱟᱦᱮᱱᱟ, ᱯᱳᱸᱲ ᱰᱨᱮᱥ ᱦᱚᱨᱚᱜ ᱠᱟᱛᱮ᱾ ᱜᱤᱫᱟᱹᱨ ᱩᱱᱤ ᱴᱷᱮᱡ ᱧᱤᱨ ᱟᱛᱮ ᱪᱟᱞᱟᱣ ᱮᱱᱟ ᱟᱨ ᱨᱟᱜ ᱨᱟᱜ ᱛᱮ ᱟᱭᱟᱜ ᱠᱟᱛᱷᱟᱭ ᱞᱟᱹᱭ ᱥᱚᱫᱚᱨ ᱠᱮᱫᱟ᱾ ᱩᱱᱤ ᱠᱚᱲᱟ ᱜᱤᱫᱟᱹᱨ ᱫᱚ ᱜᱟᱰᱟᱭ ᱧᱮᱞ ᱠᱮᱫᱟ ᱟᱨ ᱩᱱᱤᱭᱟᱜ ᱨᱟᱜ ᱦᱚᱢᱚᱨ ᱟᱸᱡᱚᱢ ᱛᱮ ᱵᱟᱹᱭ ᱵᱟᱹᱭ ᱛᱮ ᱜᱟᱰᱟ ᱥᱮᱫ ᱟᱬᱜᱚᱜ ᱰᱟᱦᱟᱨ ᱯᱟᱸᱡᱟᱭᱮᱫᱟᱭ ᱟᱨ ᱟᱬᱜᱚ ᱠᱟᱛᱮ ᱫᱚᱱ ᱠᱟᱛᱮ ᱟᱬᱜᱚᱭᱮᱱᱟᱭ᱾ ᱤᱱᱟᱹᱜ ᱛᱮ ᱟᱭᱟᱜ ᱫᱟᱜ ᱧᱮᱞᱛᱮ ᱡᱩᱛᱟ ᱠᱚ, ᱢᱚᱡᱟ ᱠᱚ ᱛᱩᱫ ᱮ ᱫᱷᱩᱨᱟᱹᱣ ᱮᱱᱟ᱾ ᱫᱷᱤᱨᱮ ᱫᱷᱤᱨᱮ ᱫᱟᱜ ᱦᱚᱸ ᱟᱹᱰᱤ ᱡᱳᱨ ᱟᱹᱛᱩᱜ ᱠᱟᱱ ᱛᱟᱦᱮᱱᱟ ᱟᱨ ᱱᱩᱭ ᱦᱚᱸ ᱫᱷᱤᱨᱮ ᱫᱷᱤᱨᱮ ᱛᱮ ᱛᱩᱫ ᱠᱮᱫᱟᱭ ᱟᱨ ᱜᱟᱰᱟ ᱨᱮ ᱵᱟᱹᱭ ᱵᱟᱹᱭ ᱛᱮ ᱟᱬᱜᱚᱭ ᱫᱷᱩᱨᱟᱹᱣ ᱮᱱᱟ᱾ ᱟᱨ ᱥᱟᱭᱠᱮᱞ ᱡᱟᱦᱟᱸ ᱨᱮ ᱰᱩᱵᱩᱡ ᱟᱠᱟᱱᱟ, ᱚᱱᱛᱮ ᱞᱟᱦᱟ ᱥᱮᱫ ᱛᱟᱲᱟᱢ ᱵᱚᱞᱚ ᱮᱛᱚᱦᱚᱵ ᱮᱱᱟ᱾ ᱱᱚᱰᱮ ᱵᱚᱱ ᱧᱮᱞᱟ ᱠᱤ ᱥᱟᱭᱠᱮᱞ ᱛᱤᱱᱟᱹᱜ ᱵᱷᱤᱛᱨᱤ ᱨᱮ ᱢᱮᱱᱟᱜᱼᱟ᱾ ᱩᱱᱤ ᱠᱚᱲᱟ ᱜᱤᱫᱟᱹᱨ ᱵᱟᱹᱭ ᱵᱟᱹᱭ ᱛᱮ ᱚᱱᱠᱟ ᱜᱮ ᱯᱷᱩᱞ ᱯᱮᱱᱴ ᱦᱚᱨᱚᱜ ᱠᱟᱛᱮ ᱵᱷᱤᱛᱨᱤ ᱥᱮᱫ ᱮ ᱵᱚᱞᱚᱜ ᱫᱷᱩᱨᱟᱹᱣ ᱮᱱᱟ ᱚᱱᱟ ᱜᱟᱰᱟ ᱟᱹᱛᱩᱜ ᱫᱟᱜ ᱨᱮ᱾ ᱟᱨ ᱥᱟᱭᱠᱮᱞ ᱧᱮᱞ ᱠᱟᱱ ᱡᱟᱭᱜᱟ ᱨᱮ ᱪᱟᱞᱟᱣ ᱮᱱᱟ᱾ ᱟᱨ ᱥᱟᱭᱠᱮᱞ ᱫᱚ ᱰᱩᱵᱩᱡ ᱛᱟᱦᱮᱸ ᱞᱮᱱ ᱠᱟᱹᱦᱤᱛᱮ ᱵᱷᱤᱛᱨᱤ ᱪᱟᱞᱟᱣ ᱞᱮᱱᱟ ᱦᱟᱞᱠᱟ ᱠᱟᱹᱦᱤᱛᱮ᱾ ᱟᱨ ᱠᱚᱲᱟ ᱜᱤᱫᱟᱹᱨ ᱫᱚ ᱥᱟᱭᱠᱮᱞᱮ ᱯᱟᱸᱡᱟ ᱧᱟᱢ ᱠᱮᱫᱟ ᱟᱨ ᱠᱩᱴᱩᱢ ᱠᱟᱛᱮ ᱵᱟᱹᱭ ᱵᱟᱹᱭ ᱛᱮ ᱵᱟᱦᱨᱮ ᱥᱮᱫ ᱚᱰᱚᱝ ᱮ ᱫᱷᱩᱨᱟᱣ ᱮᱱᱟ᱾ ᱫᱟᱜ ᱨᱮᱭᱟᱜ ᱵᱮᱜᱽ ᱟᱹᱰᱤ ᱡᱳᱨ ᱠᱷᱟᱹᱛᱤᱨ ᱛᱮ ᱩᱱᱤ ᱚᱰᱚᱝᱚᱜ ᱨᱮ ᱟᱹᱰᱤ ᱠᱚᱥᱴᱚ ᱦᱩᱭᱩᱜ ᱠᱟᱱ ᱛᱟᱭ ᱛᱟᱦᱮᱱᱟ᱾ ᱯᱷᱤᱨ ᱵᱷᱤ ᱜᱤᱫᱟᱹᱨᱟᱜ ᱨᱟᱜ ᱦᱚᱢᱚᱨ ᱧᱮᱞᱛᱮ ᱩᱱᱤ ᱥᱟᱭᱠᱮᱞ ᱫᱚᱭ ᱠᱩᱴᱩᱢ ᱠᱟᱛᱮ ᱵᱟᱦᱨᱮ ᱥᱮᱫ ᱚᱰᱚᱝ ᱮ ᱟᱨ ᱯᱷᱤᱨ ᱵᱷᱤ ᱧᱩᱨᱩᱜ ᱱᱟᱹᱯᱤᱛᱮ ᱨᱟᱠᱟᱵ ᱮᱫᱟ᱾ ᱵᱟᱹᱭ ᱵᱟᱹᱭ ᱛᱮ ᱩᱱᱤ ᱠᱚᱲᱟ ᱜᱤᱫᱟᱹᱨ ᱫᱚ ᱚᱱᱟ ᱯᱩᱞ ᱪᱮᱛᱟᱱ ᱥᱮᱫ ᱮ ᱨᱟᱠᱟᱵ ᱮᱱᱟ ᱟᱨ ᱟᱭᱟᱜ ᱡᱩᱛᱟ ᱢᱚᱡᱟ ᱴᱷᱮᱱ ᱮ ᱪᱟᱞᱟᱣ ᱮᱱᱟ᱾ ᱥᱟᱭᱠᱮᱞ ᱫᱚᱦᱚ ᱠᱟᱛᱮ ᱡᱩᱛᱟ ᱢᱚᱡᱟ ᱦᱚᱨᱚᱜ ᱮ ᱫᱷᱩᱨᱟᱣ ᱮᱱᱟ᱾ ᱟᱨ ᱢᱮᱱᱫᱟᱭ, ᱱᱚᱝᱠᱟᱱ ᱜᱤᱫᱽᱨᱟᱹ ᱟᱹᱰᱤ ᱠᱚᱥᱴᱚ ᱨᱮᱠᱚ ᱯᱟᱲᱟᱜ ᱠᱟᱱᱟ, ᱚᱠᱚᱭ ᱦᱚᱸ ᱜᱚᱲᱚ ᱞᱟᱹᱜᱤᱫ ᱵᱟᱠᱚ ᱛᱟᱦᱮᱱ ᱠᱟᱱᱟ᱾ ᱪᱮᱫᱟᱜ ᱫᱩᱱᱤᱭᱟᱹ ᱨᱮ ᱦᱚᱲ ᱱᱚᱝᱠᱟᱱᱟᱠᱚ? ᱟᱨ ᱜᱤᱫᱟᱹᱨ ᱥᱟᱭᱠᱮᱞᱮ ᱮᱢᱟᱭ ᱠᱟᱱᱟ᱾ ᱜᱤᱫᱟᱹᱨ ᱦᱚᱸ ᱪᱮᱛᱟᱱ ᱥᱮᱫ ᱠᱷᱚᱱ ᱥᱟᱭᱠᱮᱞᱮ ᱞᱚᱠᱟ ᱫᱟᱨᱟᱢᱮᱫ ᱛᱟᱭᱟ ᱟᱨ ᱟᱭᱟᱜ ᱥᱟᱭᱠᱮᱞ ᱫᱚᱭ ᱠᱩᱴᱩᱢ ᱨᱟᱠᱟᱵ ᱮᱫᱟ᱾ ᱮᱱᱛᱮ ᱨᱮᱦᱚᱸ ᱦᱚᱲ ᱱᱚᱣᱟ ᱫᱷᱟᱹᱨᱛᱤ ᱨᱮ ᱜᱤᱫᱟᱹᱨ ᱢᱚᱫᱚᱛ ᱞᱟᱹᱜᱤᱫ ᱵᱚᱦᱩᱛ ᱠᱚᱢ᱾ ᱠᱚᱥᱴᱚ ᱫᱚ ᱥᱟᱱᱟᱢ ᱠᱚᱣᱟᱜ ᱠᱚᱥᱴᱚ ᱜᱮ᱾ ᱠᱚᱲᱟ ᱜᱤᱫᱟᱹᱨ ᱚᱸᱰᱮ ᱠᱷᱚᱱ ᱫᱚᱱ ᱠᱟᱛᱮ ᱪᱮᱛᱟᱱ ᱯᱩᱞ ᱪᱮᱛᱟᱱᱮ ᱨᱟᱠᱟᱵ ᱮᱱᱟ᱾ ᱜᱤᱫᱟᱹᱨ ᱦᱚᱸ ᱠᱮᱲᱮᱢᱮᱴᱮ ᱚᱨ ᱨᱟᱠᱟᱵ ᱠᱮᱫᱮᱭᱟ᱾ ᱟᱨ ᱥᱟᱭᱠᱮᱞ ᱧᱟᱢ ᱠᱟᱛᱮ ᱜᱤᱫᱟᱹᱨ ᱫᱚ ᱟᱹᱰᱤ ᱠᱷᱩᱥᱤ ᱵᱩᱡᱷᱟᱹᱣ ᱠᱮᱫᱟ ᱟᱨ ᱫᱮᱡ ᱠᱟᱛᱮ ᱟᱨᱟᱢ ᱛᱮ ᱯᱷᱤᱨ ᱛᱮ ᱠᱩᱞᱦᱤ ᱠᱩᱞᱦᱤ ᱛᱮ ᱰᱟᱦᱟᱨᱟᱣ ᱮᱱᱟᱭ᱾ ᱜᱟᱛᱮ ᱠᱚ, ᱠᱚᱲᱟ ᱜᱤᱫᱟᱹᱨ ᱟᱹᱰᱤ ᱵᱷᱟᱹᱞᱤ ᱠᱟᱹᱢᱤ ᱠᱮᱫᱟ, ᱚᱱᱟ ᱠᱷᱟᱹᱛᱤᱨ ᱛᱮ ᱢᱤᱫᱴᱮᱱ ᱞᱟᱭᱤᱠ ᱫᱚ ᱵᱟᱱᱟᱜ ᱠᱟᱱᱟ᱾